ᱦᱮᱞᱳ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱱ ᱱᱟᱣᱟᱱᱟᱜ ᱵᱞᱚᱜ ᱵᱷᱤᱰᱤᱭᱳ ᱨᱮ ᱠᱟᱱᱟ᱾ ᱟᱨ ᱟᱞᱮ ᱟᱹᱛᱩ ᱥᱩᱨ ᱨᱮᱜᱮ ᱦᱟᱹᱴᱤᱭᱟᱹ ᱦᱩᱭᱩᱜ ᱠᱟᱱᱟ᱾ ᱟᱞᱮ ᱠᱷᱚᱡ ᱫᱚ ᱟᱹᱰᱤ ᱫᱚ ᱵᱟᱝ ᱥᱩᱨᱟ, ᱵᱚᱞᱮ 5 ᱠᱤᱞᱳᱢᱤᱴᱟᱨ ᱜᱟᱱ ᱞᱟᱜᱽᱵᱷᱟᱜᱽ ᱦᱩᱭᱩᱜᱼᱟ᱾ ᱟᱫᱚ ᱚᱸᱰᱮ ᱜᱮ ᱱᱚᱜᱼᱚᱭ ᱥᱟᱯᱲᱟᱣ ᱥᱟᱯᱲᱤ ᱠᱟᱛᱮ ᱱᱟᱦᱟᱜ ᱞᱤᱧ ᱪᱟᱞᱟᱜ ᱠᱟᱱᱟ᱾ ᱟᱨ ᱱᱩᱭ ᱠᱚᱲᱟ ᱱᱚᱜᱼᱚᱭ ᱚᱸᱰᱮ ᱢᱮᱱᱟᱭᱟ ᱵᱟᱜᱟᱞ ᱨᱮ᱾ ᱟᱨ ᱟᱭᱢᱟ ᱫᱤᱱ ᱠᱷᱚᱡ ᱵᱞᱚᱜ ᱠᱚ ᱵᱟᱝ ᱦᱤᱡᱩᱜ ᱠᱟᱱᱟ ᱠᱚᱱᱴᱤᱱᱤᱭᱩ, ᱚᱱᱟ ᱤᱭᱟᱹᱛᱮ ᱤᱧ ᱠᱚᱫᱚ ᱪᱚᱞᱚ ᱟᱪᱪᱷᱟ ᱵᱞᱚᱜ ᱦᱚᱸᱧ ᱵᱮᱱᱟᱣ ᱛᱚᱨᱟᱭᱟ᱾ ᱟᱨ ᱛᱮᱦᱮᱧ ᱦᱟᱹᱴᱤᱭᱟᱹ ᱦᱚᱸ ᱦᱟᱹᱴᱤᱭᱟᱹ ᱠᱟᱱᱟ᱾ ᱟᱨ ᱪᱚᱞᱚ ᱟᱪᱪᱷᱟ ᱵᱚᱱ ᱪᱟᱞᱟᱜ ᱠᱟᱱᱟ᱾ ᱟᱨ ᱪᱮᱫ ᱞᱮᱠᱟ ᱱᱟᱦᱟᱜ ᱦᱟᱹᱴᱤᱭᱟᱹ ᱠᱚ ᱱᱟᱦᱟᱜ ᱞᱟᱜᱟᱣ ᱠᱟᱱᱟ, ᱚᱸᱰᱮ ᱪᱟᱞᱟᱣ ᱠᱟᱛᱮ ᱱᱟᱦᱟᱜ ᱵᱚᱱ ᱧᱮᱞᱟ᱾ ᱟᱨ ᱪᱮᱫ ᱠᱚ ᱱᱟᱦᱟᱜ ᱦᱟᱛᱟᱣ ᱦᱩᱭᱩᱜ ᱠᱟᱱᱟ ᱱᱟᱦᱟᱜ, ᱮᱥᱮ ᱫᱚ ᱡᱟᱦᱟᱱᱟᱜ ᱵᱟᱝ ᱤᱭᱟᱹ ᱦᱩᱭ ᱠᱟᱱᱟ᱾ ᱟᱨ ᱠᱚᱲᱟ ᱢᱮᱱᱟᱜ ᱠᱚᱣᱟ, ᱠᱚᱲᱟ ᱠᱚ ᱧᱮᱞ ᱠᱟᱱᱟ ᱪᱮᱫ ᱮ ᱪᱤᱠᱟᱹᱭᱮᱫᱟ ᱱᱩᱭ᱾ ᱪᱚᱞᱚ ᱛᱚᱵᱮ ᱴᱷᱤᱠ ᱜᱮᱭᱟ ᱱᱟᱦᱟᱜ, ᱢᱚᱦᱰᱟᱜ ᱠᱟᱱᱟ ᱵᱚᱱ ᱱᱟᱦᱟᱜ ᱱᱤᱛᱚᱜ᱾ ᱱᱮᱛᱟᱨ ᱢᱟ ᱟᱹᱰᱤ ᱠᱟᱡᱟᱠ ᱨᱟᱵᱟᱝ ᱠᱟᱱᱟ, ᱚᱱᱟ ᱤᱭᱟᱹᱛᱮ ᱯᱩᱨᱟᱹ ᱠᱮᱯ ᱠᱚ ᱦᱚᱨᱚᱜ ᱦᱩᱭ ᱠᱟᱱᱟ, ᱯᱩᱨᱟᱹ ᱥᱮᱯ ᱛᱮ ᱪᱟᱞᱟᱜ ᱦᱩᱭᱩᱜᱼᱟ, ᱵᱟᱠᱷᱟᱡ ᱫᱚ ᱤᱧ ᱫᱚ ᱵᱚᱭᱦᱟ ᱠᱚᱧ ᱵᱷᱤᱲᱠᱟᱹᱣ ᱩᱛᱟᱹᱨ ᱠᱟᱱᱟ᱾ ᱵᱚᱞᱮ ᱢᱤᱫ ᱫᱚᱢ ᱚᱱᱮᱧ ᱰᱟᱹᱵᱽᱨᱟᱹ ᱞᱮᱱᱛᱮ ᱧᱟᱢ ᱞᱤᱫᱤᱧᱟ ᱨᱩᱣᱟᱹ, ᱚᱱᱟᱛᱮ ᱯᱩᱨᱟᱹ ᱮᱠᱫᱚᱢ ᱯᱮᱠ ᱠᱟᱛᱮ ᱤᱧ ᱪᱟᱞᱟᱜ ᱠᱟᱱᱟ, ᱯᱩᱨᱟᱹᱧ ᱦᱚᱨᱚᱜ ᱴᱷᱤᱠ ᱠᱟᱫᱟ᱾ ᱟᱨ ᱱᱩᱭ ᱠᱚᱲᱟ ᱦᱚᱸ ᱱᱚᱰᱮ ᱯᱮ ᱧᱮᱞ ᱫᱟᱲᱮᱭᱟᱭᱟ, ᱯᱩᱨᱟᱹ ᱨᱮᱰᱤ ᱨᱮᱜᱮ ᱱᱟᱦᱟᱜ ᱢᱮᱱᱟᱭᱟ᱾ ᱪᱚᱞᱚ ᱛᱚᱵᱮ ᱵᱚᱭᱦᱟ ᱠᱚ, ᱴᱷᱤᱠ ᱜᱮᱭᱟ, ᱵᱷᱤᱰᱤᱭᱳ ᱨᱮ ᱱᱟᱦᱟᱜ ᱠᱚᱱᱴᱤᱱᱤᱭᱩ ᱱᱟᱦᱟᱜ ᱛᱟᱦᱮᱱ ᱛᱟᱵᱚᱱ ᱯᱮ᱾ ᱟᱜᱟᱨ ᱪᱮᱱᱮᱞ ᱨᱮᱯᱮ ᱱᱟᱣᱟᱭ ᱠᱷᱟᱡ ᱪᱮᱱᱮᱞ ᱱᱟᱦᱟᱜ ᱯᱮ ᱥᱟᱵᱥᱠᱨᱟᱭᱤᱵᱟ, ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱱᱟᱦᱟᱜ ᱯᱮ ᱞᱟᱭᱤᱠᱟ, ᱠᱚᱢᱮᱱᱴᱟ, ᱟᱨ ᱦᱟᱹᱴᱤᱭᱟᱹ ᱨᱮᱭᱟᱜ ᱱᱟᱡᱟᱨᱟ ᱱᱟᱦᱟᱜ ᱧᱮᱞ ᱦᱚᱪᱚ ᱯᱮᱭᱟ, ᱴᱷᱤᱠ ᱜᱮᱭᱟ, ᱪᱮᱫ ᱞᱮᱠᱟ ᱱᱟᱦᱟᱜ ᱵᱷᱤᱲ ᱵᱷᱟᱲ ᱱᱟᱦᱟᱜ ᱛᱟᱦᱮᱱ᱾ ᱞᱤᱧ ᱛᱤᱭᱳᱜ ᱠᱮᱫᱟ ᱟᱨ ᱪᱮᱫ ᱠᱚ ᱱᱟᱦᱟᱜ ᱞᱤᱧ ᱥᱚᱣᱫᱟᱭᱮᱫᱟ ᱱᱟᱦᱟᱜ, ᱧᱮᱞ ᱫᱟᱞᱤᱧ ᱱᱟᱦᱟᱜ᱾ ᱜᱟᱹᱰᱤ ᱚᱠᱟ ᱥᱮᱫ ᱞᱟᱝ ᱫᱚᱦᱚᱭᱟ? ᱦᱮᱸ? ᱟᱨ ᱛᱮᱦᱮᱧ ᱫᱚ ᱟᱹᱰᱤ ᱵᱚᱞᱮ ᱵᱷᱤᱲ ᱵᱷᱟᱲ ᱟᱹᱰᱤ ᱠᱚᱢ ᱜᱮ ᱟᱹᱭᱠᱟᱹᱜ ᱠᱟᱱᱟ᱾ ᱦᱚᱲ ᱯᱟᱥᱮᱡ ᱵᱚᱨᱫᱷᱚᱢᱟᱱ ᱠᱚ ᱪᱟᱞᱟᱣ ᱵᱟᱲᱟ ᱠᱟᱱᱟ, ᱚᱱᱟ ᱤᱭᱟᱹᱛᱮ ᱵᱷᱤᱲ ᱵᱷᱟᱲ ᱫᱚ ᱠᱚᱢ ᱜᱮᱭᱟ᱾ ᱞᱟᱦᱟ ᱦᱟᱹᱴᱤᱭᱟᱹ ᱦᱮᱡ ᱞᱮᱱᱟᱹᱧ, ᱞᱟᱦᱟ ᱦᱟᱹᱴᱤᱭᱟᱹ ᱫᱚ ᱦᱚᱲ ᱫᱚ ᱡᱟᱨᱣᱟ ᱫᱚᱠᱚ ᱡᱟᱨᱣᱟ ᱞᱮᱱ ᱜᱮᱭᱟ, ᱢᱮᱱᱠᱷᱟᱱ ᱱᱤᱭᱟᱹ ᱦᱟᱹᱴᱤᱭᱟᱹ ᱫᱚᱯᱮ ᱧᱮᱞ ᱫᱟᱲᱮᱭᱟᱠᱚᱣᱟ ᱟᱹᱰᱤ ᱠᱚᱢ ᱜᱮ ᱱᱩᱠᱩ᱾ ᱵᱚᱨᱫᱷᱚᱢᱟᱱ ᱠᱚ ᱪᱟᱞᱟᱣ ᱵᱟᱲᱟ ᱠᱟᱱᱟ ᱥᱮ, ᱚᱱᱟ ᱤᱭᱟᱹᱛᱮ ᱟᱹᱰᱤ ᱵᱚᱞᱮ ᱵᱷᱤᱲ ᱵᱷᱟᱲ ᱤᱱᱟᱹᱜ ᱵᱟᱹᱱᱩᱜᱼᱟ᱾ ᱛᱟᱦᱚᱞᱮ ᱚᱠᱟ ᱥᱮᱫ ᱞᱟᱝ ᱫᱚᱦᱚᱭᱟ? ᱟᱨ ᱪᱮᱫ ᱮᱢ ᱡᱚᱢ ᱦᱚᱪᱚ ᱞᱟᱝᱟ? ᱠᱷᱚᱨᱪᱟᱭ ᱜᱮᱭᱟᱢ? ᱤᱭᱟᱹ ᱞᱟᱝ ᱡᱚᱢᱟ᱾ ᱨᱟᱡᱽᱢᱟ᱾ ᱟᱪᱪᱷᱟ, ᱣᱮᱴ ᱦᱟᱛᱟᱲ ᱯᱮ ᱱᱟᱦᱟᱜ, ᱴᱷᱤᱠ ᱜᱮᱭᱟ? ᱦᱟᱹᱴᱤᱭᱟᱹ ᱱᱟᱦᱟᱜ ᱞᱤᱧ ᱧᱮᱞ ᱦᱚᱪᱚ ᱯᱮᱭᱟ ᱱᱟᱦᱟᱜ ᱪᱮᱫ ᱞᱮᱠᱟ᱾ ᱮᱱᱦᱚᱸ ᱞᱟᱦᱟ ᱦᱟᱹᱴᱤᱭᱟᱹ ᱠᱷᱚᱱ ᱫᱚ ᱱᱤᱭᱟᱹ ᱦᱟᱹᱴᱤᱭᱟᱹ ᱫᱚ ᱟᱹᱰᱤ ᱠᱚᱢ ᱠᱚ ᱡᱟᱨᱣᱟ ᱟᱠᱟᱱᱟ᱾ ᱦᱚᱲ ᱠᱚ ᱱᱤᱛᱚᱜ ᱵᱟᱹᱱᱩᱜ ᱠᱚᱣᱟ, ᱵᱟᱝᱜᱟᱞ ᱠᱚ ᱥᱮᱱ ᱪᱟᱵᱟ ᱟᱠᱟᱫᱟ, ᱠᱟᱹᱢᱤ ᱞᱟᱹᱜᱤᱫ ᱠᱚ ᱪᱟᱞᱟᱣ ᱵᱟᱲᱟ ᱟᱠᱟᱱᱟ, ᱚᱱᱟ ᱤᱭᱟᱹᱛᱮ ᱟᱹᱰᱤ ᱵᱷᱤᱲ ᱵᱷᱟᱲ ᱠᱚᱢ ᱜᱮᱭᱟ᱾ ᱫᱟᱫᱟ, ᱚᱠᱟ ᱥᱮᱫ ᱫᱮᱞᱟ? ᱜᱟᱹᱰᱤ ᱚᱠᱟ ᱨᱮᱞᱟᱝ ᱫᱚᱦᱚᱭᱟ? ᱚᱸᱰᱮ ᱫᱚ, ᱚᱸᱰᱮ ᱥᱟᱭᱤᱰ ᱨᱮ, ᱚᱸᱰᱮ᱾ ᱚᱸᱰᱮ ᱥᱟᱭᱤᱰ ᱨᱮ ᱫᱚᱦᱚᱭ ᱢᱮᱥᱮ᱾ ᱦᱟᱱᱟ ᱦᱟᱸᱰᱮ, ᱦᱟᱸᱰᱮ, ᱚᱸᱰᱮ ᱫᱚᱦᱚᱭ ᱢᱮᱥᱮ ᱰᱟᱦᱟᱨ᱾ ᱚᱠᱟ ᱥᱮᱫ ᱨᱮᱞᱟᱝ ᱫᱚᱦᱚᱭᱟ ᱵᱚᱞᱮ? ᱦᱟᱱᱛᱮ ᱨᱮ ᱪᱚ, ᱱᱚᱸᱰᱮ ᱜᱮ ᱟᱢ ᱫᱚ ᱫᱚᱦᱚᱭ ᱢᱮ᱾ ᱩᱱᱠᱤᱱ ᱵᱟᱨᱭᱟ ᱠᱚᱲᱟ ᱠᱤᱱ ᱦᱤᱡᱩᱜ ᱠᱟᱱᱟ᱾ ᱚᱠᱟ ᱠᱷᱚᱡ ᱠᱤᱱ ᱦᱤᱡᱩᱜ ᱠᱟᱱᱟ ᱩᱱᱠᱤᱱ? ᱱᱩᱠᱤᱱ ᱛᱟᱞᱮ ᱟᱨ ᱵᱟᱨᱭᱟ ᱵᱚᱥ ᱠᱤᱱ ᱦᱮᱡ ᱮᱱᱟ᱾ ᱚᱠᱟ ᱠᱷᱚᱡ? ᱪᱟᱞᱟᱣ ᱞᱮᱱᱟᱞᱤᱧ ᱚᱱᱛᱮ ᱞᱩᱪᱤᱯᱟᱲᱟ ᱥᱮᱫ, ᱨᱟᱦᱩᱞ ᱜᱟᱱᱫᱷᱤ ᱧᱮᱞ᱾ ᱪᱮᱫ ᱧᱮᱞ? ᱨᱟᱦᱩᱞ ᱜᱟᱱᱫᱷᱤ ᱧᱮᱞ᱾ ᱚᱠᱟᱨᱮ? ᱟᱹᱣᱨᱤ ᱦᱤᱡᱩᱜᱼᱟ, ᱦᱤᱡᱩᱜ ᱠᱟᱱᱟᱭ ᱱᱟᱦᱟᱜ᱾ ᱚᱠᱟᱨᱮ? ᱚᱸᱰᱮ ᱤᱭᱟᱹ ᱥᱮᱫ᱾ ᱥᱴᱮᱰᱤᱭᱟᱢ? ᱵᱟᱝ, ᱥᱴᱮᱰᱤᱭᱟᱢ ᱫᱚ᱾ ᱦᱟᱸᱰᱮ ᱱᱟᱣᱟᱰᱤ ᱴᱟᱺᱰᱤ? ᱱᱟᱣᱟᱰᱤ ᱴᱟᱺᱰᱤ ᱦᱚᱸ ᱵᱟᱝ, ᱱᱚᱣᱟ ᱱᱟᱠᱷᱟ ᱨᱮᱱᱟᱜ ᱚᱱᱟ ᱤᱭᱟᱹ, ᱪᱮᱫ ᱠᱚ ᱢᱮᱛᱟᱜᱼᱟ? ᱨᱟᱢᱯᱩᱨ᱾ ᱨᱟᱢᱯᱩᱨ ᱨᱮ? ᱨᱟᱢᱯᱩᱨ ᱫᱚ ᱵᱟᱝ ᱠᱟᱱᱟ᱾ ᱜᱚᱱᱰᱟ? ᱟᱫᱚ ᱞᱟᱭᱤᱵᱷ ᱪᱟᱞᱟᱜ ᱠᱟᱱᱟ᱾ ᱵᱞᱚᱜ ᱵᱚᱞᱮ ᱵᱮᱱᱟᱣ ᱦᱩᱭᱩᱜ ᱠᱟᱱᱟ᱾ ᱠᱷᱩᱵ ᱛᱮ ᱦᱚᱲ ᱫᱚ ᱚᱸᱰᱮ ᱨᱳᱰ ᱥᱟᱭᱤᱰ ᱨᱮᱜᱮ ᱞᱤᱧ ᱫᱚᱦᱚ ᱠᱟᱫᱟ᱾ ᱟᱨ ᱱᱤᱛᱚᱜ ᱦᱟᱹᱴᱭᱟᱹ ᱥᱮᱫ ᱦᱟᱸᱜ ᱵᱚᱞᱚ ᱦᱩᱭᱩᱜᱼᱟ ᱦᱟᱸᱜ᱾ ᱩᱱᱠᱩ ᱠᱚᱲᱟ ᱚᱠᱟ ᱥᱮᱫ ᱠᱚ ᱪᱟᱞᱟᱜ ᱠᱟᱱᱟ, ᱞᱟᱦᱟᱣ ᱠᱟᱱᱟ ᱠᱚ ᱯᱮᱭᱟ ᱠᱚᱲᱟ᱾ ᱚᱠᱟ ᱥᱮᱫ ᱦᱟᱸᱜ ᱠᱚ ᱪᱟᱞᱟᱜ ᱠᱟᱱ ᱛᱟᱞᱮᱭᱟ ᱦᱟᱸᱜ, ᱚᱱᱛᱮ ᱜᱮ ᱪᱟᱞᱟᱜ ᱦᱩᱭᱩᱜᱼᱟ᱾ ᱤᱧ ᱫᱚ ᱯᱟᱸᱡᱟ ᱵᱷᱮᱫ ᱨᱮᱧ ᱛᱟᱦᱮᱱᱟ᱾ ᱚᱠᱟ ᱥᱮᱫ ᱟᱫᱚ ᱵᱚᱞᱮ ᱵᱚᱱ ᱪᱟᱞᱟᱜ ᱠᱟᱱᱟ? ᱟᱹᱰᱤ ᱢᱚᱡᱽ ᱥᱚᱵᱽᱡᱤ ᱠᱚ ᱟᱹᱜᱩ ᱠᱟᱫᱟ, ᱮᱠᱫᱚᱢ ᱡᱷᱟᱠᱟᱥ ᱡᱷᱟᱠᱟᱥ ᱥᱚᱵᱽᱡᱤ ᱯᱮ ᱧᱮᱞ ᱫᱟᱲᱮᱭᱟᱜᱼᱟ᱾ ᱱᱚᱸᱰᱮ ᱫᱚ ᱟᱹᱰᱤ ᱡᱟᱹᱥᱛᱤ, ᱱᱚᱸᱰᱮ ᱫᱚ ᱵᱚᱞᱮ ᱵᱩᱨᱩ ᱮᱨᱤᱭᱟ ᱠᱟᱱᱟ ᱛᱚ, ᱚᱱᱟ ᱤᱭᱟᱹᱛᱮ ᱟᱹᱰᱤ ᱡᱟᱹᱥᱛᱤ ᱱᱚᱸᱰᱮ ᱫᱮᱥᱤ ᱥᱟᱢᱟᱱ ᱠᱚ ᱧᱟᱢᱚᱜᱼᱟ, ᱦᱟᱝ? ᱦᱮᱸ, ᱯᱩᱲᱪᱟᱹ ᱠᱚ᱾ ᱟᱨ ᱱᱚᱸᱰᱮ ᱫᱚ ᱠᱚ ᱧᱟᱢᱚᱜᱼᱟ᱾ ᱱᱚᱛᱮ ᱵᱩᱨᱩ ᱮᱨᱤᱭᱟ ᱠᱟᱱᱟ, ᱮᱠᱫᱚᱢ ᱫᱷᱤᱨᱤ ᱨᱮᱱ ᱦᱟᱹᱠᱩ ᱫᱚ ᱟᱹᱰᱤ ᱥᱤᱵᱤᱞᱟᱠᱚ᱾ ᱩᱱᱠᱩ ᱠᱟᱹᱴᱤᱡ ᱠᱟᱹᱴᱤᱡ ᱰᱟᱹᱲᱠᱟᱹ ᱠᱚ, ᱩᱱᱠᱩ ᱠᱚ᱾ ᱦᱳᱭ, ᱯᱟᱣᱨᱩᱴᱤ ᱠᱚ᱾ ᱢᱟ ᱡᱚᱢ ᱦᱚᱪᱚ ᱞᱮᱢ, ᱚᱱᱟ ᱡᱚᱢ ᱦᱚᱪᱚ ᱞᱮᱢ ᱥᱮ ᱯᱟᱣᱨᱩᱴᱤ᱾ ᱱᱤᱛᱚᱜ ᱫᱚ ᱵᱟᱝ᱾ ᱦᱟᱱᱟ ᱮᱴᱟᱜ ᱜᱩᱲᱦᱟᱹ ᱵᱟᱞᱟ᱾ 8 ᱵᱟᱡᱮ᱾ ᱪᱮᱫ ᱞᱮᱠᱟ ᱞᱟᱹᱴᱩ? ᱟᱪᱪᱷᱟ, ᱢᱟ ᱦᱤᱡᱩᱜ ᱜᱮ ᱨᱩᱣᱟᱹᱲ᱾ ᱵᱷᱤᱲ ᱫᱚ ᱵᱟᱝ ᱞᱟᱜᱟᱣ ᱠᱟᱱᱟ ᱮᱱᱦᱚᱸ ᱵᱚᱞᱮ᱾ ᱯᱮ ᱧᱮᱞ ᱫᱟᱲᱮᱭᱟᱜᱼᱟ᱾ ᱚᱸᱰᱮ ᱫᱚ ᱪᱮᱫ ᱠᱟᱱᱟ ᱱᱚᱣᱟ ᱫᱚ? ᱚᱱᱟ ᱫᱚ ᱡᱚᱦᱟᱨ ᱫᱚ, ᱚᱸᱰᱮ ᱥᱮᱞᱩᱱ ᱢᱮᱱᱟᱜᱼᱟ ᱚᱸᱰᱮ ᱫᱚ᱾ ᱟᱨ ᱱᱚᱜᱼᱚ ᱱᱚᱛᱮ ᱫᱚ ᱦᱟᱹᱴᱭᱟᱹ ᱥᱮᱫ ᱵᱚᱞᱚᱭᱮᱱᱟ, ᱯᱮ ᱧᱮᱞ ᱫᱟᱲᱮᱭᱟᱜᱼᱟ᱾ ᱚᱱᱛᱮ ᱞᱟᱝ ᱪᱟᱞᱟᱜᱼᱟ ᱦᱟᱹᱴᱭᱟᱹ ᱥᱮᱫ, ᱪᱟᱞᱟᱜ ᱟᱞᱟᱝ᱾ ᱚᱱᱟ ᱠᱚᱨᱮ ᱯᱟᱣᱨᱩᱴᱤ ᱯᱮ ᱧᱮᱞ ᱫᱟᱲᱮᱭᱟᱜᱼᱟ᱾ ᱫᱮᱞᱟ, ᱟᱪᱪᱷᱟ, ᱢᱤᱫ ᱫᱚᱢ ᱦᱟᱹᱴᱭᱟᱹ, ᱟᱪᱪᱷᱟ, ᱟᱯᱮᱧ ᱤᱫᱤᱭᱮᱫ ᱯᱮᱭᱟ, ᱴᱷᱤᱠ ᱜᱮᱭᱟ? ᱦᱟᱹᱴᱭᱟᱹ ᱢᱤᱫ ᱫᱚᱢ ᱤᱧ ᱧᱮᱞ ᱦᱚᱪᱚ ᱯᱮᱭᱟ, ᱢᱤᱫ ᱪᱟᱠᱟ ᱨᱟᱠᱟᱵ ᱮᱱᱟ, ᱵᱟᱭ ᱧᱮᱞ ᱦᱚᱪᱚ ᱞᱮᱫᱼᱟ ᱧᱮᱞ ᱦᱚᱸ᱾ ᱚᱸᱰᱮ ᱜᱮ ᱦᱟᱹᱴᱭᱟᱹ ᱪᱟᱞᱟᱜ᱾ ᱱᱤᱛ ᱫᱚ ᱵᱷᱤᱲ ᱵᱷᱟᱲ ᱧᱚᱜ ᱮᱱᱟ, ᱮᱱᱟᱱ ᱫᱚ ᱤᱱᱟᱹᱜ ᱵᱷᱤᱲ ᱫᱚ ᱵᱟᱝ ᱛᱟᱦᱮᱸ ᱠᱟᱱᱟ᱾ ᱱᱤᱛ ᱫᱚ ᱯᱩᱨᱟᱹ ᱱᱚᱣᱟ ᱠᱚᱨᱮ ᱮᱱᱦᱚᱸ ᱵᱚᱞᱮ ᱚᱠᱟ ᱞᱟᱦᱟ ᱞᱮᱠᱟ ᱵᱷᱤᱲᱚᱜ ᱠᱟᱱ ᱛᱟᱦᱮᱱᱟ, ᱚᱱᱠᱟ ᱫᱚ ᱱᱤᱛ ᱫᱚ ᱵᱟᱝ ᱵᱷᱤᱲ ᱠᱟᱱᱟ᱾ ᱠᱚᱨ, ᱥᱚᱫᱟ ᱥᱟᱹᱛ ᱦᱩᱭᱱᱟ? ᱱᱚᱜᱼᱚ ᱱᱟ ᱠᱚᱨᱮ ᱢᱮᱱᱟᱜᱼᱟ, ᱢᱟᱞᱟ ᱠᱚ ᱢᱮᱱᱟᱜᱼᱟ, ᱠᱩᱲᱤ ᱦᱚᱲᱟᱜ ᱥᱟᱢᱟᱱ ᱠᱟᱱᱟ ᱱᱚᱛᱮ ᱫᱚ᱾ ᱟᱨ ᱱᱚᱜᱼᱚᱭ ᱱᱚᱛᱮ ᱫᱚ ᱢᱮᱱᱟᱜᱼᱟ, ᱵᱩᱞᱩᱝ ᱥᱩᱱᱩᱢ ᱠᱚ ᱢᱮᱱᱟᱜᱼᱟ᱾ ᱞᱮᱯᱴᱚᱯ ᱤᱧ ᱦᱟᱛᱟᱣ ᱠᱟᱫᱟ, ᱵᱟᱭ ᱩᱴᱷᱟᱹᱜ, ᱤᱭᱟᱹ, ᱩᱴᱷᱟᱹᱜ᱾ ᱪᱚᱯ ᱞᱤᱧ ᱡᱚᱢ ᱮᱫᱟ, ᱪᱚᱯ, ᱪᱚᱯ᱾ ᱚᱠᱟ ᱥᱮᱫ ᱞᱟᱝ ᱪᱟᱞᱟᱜᱼᱟ? ᱚᱠᱟ ᱥᱮᱫ? ᱱᱩᱠᱩ ᱦᱳ, ᱨᱚᱦᱚᱲ ᱦᱟᱹᱠᱩ ᱦᱳ᱾ ᱱᱩᱠᱩ ᱛᱤᱱᱟᱹᱜ ᱯᱮ ᱧᱮᱞᱮᱫ ᱠᱚᱣᱟ, ᱱᱩᱠᱩ ᱫᱚ ᱡᱚᱛᱚ ᱟᱞᱮ ᱥᱮᱫ ᱨᱮᱱ ᱠᱟᱱᱟ ᱠᱚ᱾ ᱩᱱᱠᱩ ᱫᱟᱨᱡᱤ ᱠᱚ ᱟᱨ ᱱᱚᱣᱟ ᱠᱚᱨᱮ ᱢᱮᱱᱟᱜ ᱠᱚᱣᱟ ᱛᱤᱱᱟᱹᱜ ᱫᱟᱨᱡᱤ᱾ ᱩᱱᱤ ᱯᱚᱭᱥᱟ ᱞᱮᱠᱷᱟᱭᱮᱫ ᱠᱟᱱ, ᱱᱩᱭ ᱦᱚᱸ ᱠᱟᱱᱟ ᱟᱞᱮ ᱴᱷᱮᱱ ᱨᱮᱱ᱾ ᱪᱟᱞ ᱜᱷᱟᱨ᱾ ᱜᱷᱟᱨ ᱡᱤᱵᱚ ᱛᱚ᱾ ᱱᱚᱛᱮ ᱫᱚ ᱠᱤᱪᱨᱤᱡ ᱦᱟᱴ ᱠᱟᱱᱟ ᱱᱚᱛᱮ ᱫᱚ, ᱚᱱᱟ ᱤᱭᱟᱹᱛᱮ ᱱᱚᱛᱮ ᱫᱚ ᱟᱫᱷᱤᱠ ᱛᱮᱫᱚ ᱠᱩᱲᱤ ᱠᱚ ᱛᱟᱦᱮᱱᱟ, ᱴᱷᱤᱠ ᱜᱮᱭᱟ᱾ ᱦᱮᱸ, आपका? हाँ, बोलिए। क्या खबर? ठीक? ठीक है, ठीक। ᱱᱚᱣᱟ ᱠᱚᱨᱮ ᱢᱮᱱᱟᱜᱼᱟ, ᱢᱟᱞᱦᱟᱱ ᱠᱚ ᱢᱮᱱᱟᱜᱼᱟ, ᱠᱩᱲᱪᱟᱹ ᱠᱚ ᱢᱮᱱᱟᱜᱼᱟ᱾ ᱛᱚ, ᱧᱮᱞ ᱠᱮᱫᱟ ᱯᱮ ᱦᱟᱹᱴᱤᱭᱟᱹ ᱠᱚ ᱪᱮᱫ ᱞᱮᱠᱟ᱾ ᱩᱱᱟᱹᱜ ᱡᱟᱨᱣᱟ ᱫᱚ ᱵᱟᱹᱱᱩᱜᱼᱟ, ᱟᱫᱚ ᱮᱱᱦᱚᱸ ᱵᱚᱞᱮ, ᱟᱫᱚ ᱱᱤᱛ ᱫᱚ ᱚᱲᱟᱜ ᱥᱮᱫ ᱜᱤᱧ ᱢᱚᱦᱰᱟᱜᱼᱟ᱾ ᱟᱫᱚ ᱱᱮᱛᱟᱨ ᱨᱟᱵᱟᱝ ᱫᱤᱱ ᱠᱟᱱᱟ, ᱚᱱᱟ ᱤᱭᱟᱹᱛᱮ ᱟᱹᱰᱤ ᱜᱷᱟᱹᱲᱤᱡ ᱛᱟᱦᱮᱱ ᱦᱚᱸ ᱢᱚᱡᱽ ᱵᱟᱝ᱾ ᱢᱟ, ᱟᱢ ᱪᱟᱞᱟᱣ ᱛᱟᱞᱟᱝ ᱥᱮ ᱤᱧ? ᱦᱮᱸ᱾ ᱪᱚᱞᱚ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱜᱼᱚᱭ ᱱᱤᱝᱠᱟ ᱛᱟᱦᱮᱸ ᱠᱟᱱᱟ᱾ ᱟᱜᱟᱨ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱫᱚ ᱱᱟᱦᱟᱜ ᱥᱟᱵᱥᱠᱨᱟᱭᱤᱵ ᱯᱮ, ᱠᱚᱢᱮᱱᱴ ᱯᱮ, ᱟᱨ ᱦᱩᱭ ᱫᱟᱲᱮᱭᱟᱜ ᱠᱷᱟᱱ ᱥᱮᱭᱟᱨ ᱯᱮ, ᱴᱷᱤᱠ ᱜᱮᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱢᱟ ᱥᱟᱱᱟᱢ ᱠᱚ ᱡᱚᱦᱟᱨ, ᱟᱨ ᱱᱟᱦᱟᱜ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ᱾